ᱟᱛᱟᱝ ᱫᱟᱨᱟᱢ ᱯᱮ ᱠᱟᱹᱱᱟᱹᱧ ᱟᱵᱚᱣᱟᱜ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱱᱤᱭᱟᱹ ᱞᱟᱦᱟᱨᱮ ᱚᱠᱟ ᱵᱷᱤᱰᱤᱭᱳ ᱵᱚᱱ ᱧᱮᱞ ᱠᱮᱫ, ᱱᱚᱣᱟ ᱵᱷᱤᱰᱤᱭᱳ ᱠᱞᱤᱯ ᱨᱮᱱ ᱦᱤᱨᱳ ᱟᱨ ᱦᱤᱨᱳᱭᱤᱱ ᱵᱟᱱᱟᱨ ᱜᱮᱵᱚᱱ ᱧᱮᱞ ᱵᱟᱲᱟ ᱟᱠᱟᱫ ᱠᱤᱱ ᱜᱮᱭᱟ᱾ ᱢᱮᱱᱠᱷᱟᱱ ᱦᱤᱨᱳ ᱢᱟᱵᱚᱱ ᱧᱮᱞ ᱴᱷᱤᱠ ᱠᱮᱫᱮ ᱜᱮ, ᱱᱩᱭ ᱫᱚ ᱥᱟᱫᱷᱩ ᱢᱟᱨᱟᱱᱰᱤ ᱠᱟᱱᱟ, ᱟᱨ ᱦᱤᱨᱳᱭᱤᱱ ᱫᱚ ᱚᱠᱚᱭ ᱠᱟᱱᱟ? ᱟᱭᱢᱟ ᱵᱷᱤᱰᱤᱭᱳ ᱨᱮᱫᱚ ᱵᱚᱱ ᱧᱮᱞ ᱵᱟᱲᱟ ᱟᱠᱟᱫᱮ ᱜᱮᱭᱟ, ᱢᱮᱱᱠᱷᱟᱱ ᱱᱩᱭ ᱵᱟᱵᱚᱫ ᱛᱮ ᱟᱹᱰᱤ ᱟᱭᱢᱟ ᱡᱟᱱᱠᱟᱨᱤ ᱵᱟᱵᱚᱱ ᱵᱟᱰᱟᱭᱟ ᱡᱮ ᱱᱩᱭᱟᱜ ᱧᱩᱛᱩᱢ ᱫᱚ ᱪᱮᱫ ᱠᱟᱱᱟ, ᱱᱩᱭ ᱫᱚ ᱚᱠᱟ ᱨᱮᱱ ᱠᱟᱱᱟᱭ, ᱱᱩᱭ ᱫᱚ ᱛᱤᱱᱟᱹᱜ ᱦᱟᱹᱵᱤᱡ ᱯᱟᱲᱦᱟᱣ ᱠᱟᱱᱟ, ᱥᱮ ᱱᱩᱭ ᱵᱟᱵᱚᱫ ᱛᱮ ᱡᱟᱱᱠᱟᱨᱤ ᱟᱹᱰᱤ ᱠᱚᱢ ᱜᱮᱵᱚᱱ ᱵᱟᱰᱟᱭᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ ᱱᱩᱭ ᱵᱟᱵᱚᱫ ᱥᱟᱱᱟᱢ ᱡᱟᱱᱠᱟᱨᱤ ᱠᱟᱛᱷᱟ᱾ ᱛᱚᱵᱮ ᱵᱟᱰᱟᱭ ᱥᱟᱱᱟᱭᱮᱫ ᱯᱮᱭᱟ ᱱᱩᱭ ᱵᱟᱵᱚᱫ ᱛᱮ? ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱭᱟᱹ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱱᱩᱭ ᱦᱤᱨᱳᱭᱤᱱᱟᱜ ᱧᱩᱛᱩᱢ ᱫᱚ ᱦᱩᱭᱩᱜ ᱠᱟᱱ ᱛᱟᱭᱟ ᱢᱟᱥᱩᱢ ᱥᱤᱝ ᱟᱨ ᱱᱩᱭᱟᱜ ᱡᱟᱱᱟᱢ ᱫᱚ ᱡᱷᱟᱲᱠᱷᱚᱸᱰ ᱨᱟᱡᱽ ᱨᱮᱱᱟᱜ ᱯᱟᱠᱩᱲ ᱡᱤᱞᱟ ᱨᱮᱱᱟᱜ ᱛᱟᱞᱣᱟᱰᱟᱸᱜᱟ ᱟᱛᱳ ᱨᱮ ᱦᱩᱭ ᱞᱮᱱᱟ᱾ ᱦᱮᱸ ᱜᱟᱛᱮ ᱠᱚ, ᱱᱩᱭᱟᱜ ᱦᱚᱨᱚᱜ ᱵᱟᱸᱫᱮ ᱟᱨ ᱞᱩᱝᱜᱤ ᱯᱟᱹᱧᱪᱤ ᱯᱟᱲᱦᱟᱴ ᱧᱮᱞᱛᱮ ᱟᱞᱚᱯᱮ ᱢᱮᱱᱟ ᱵᱚᱞᱮ ᱱᱩᱭ ᱫᱚ ᱢᱤᱫᱴᱮᱱ ᱥᱟᱱᱛᱟᱞ ᱠᱩᱲᱤ ᱠᱟᱱᱟᱭ᱾ ᱱᱩᱭ ᱫᱚ ᱢᱤᱫᱴᱮᱱ ᱦᱤᱱᱫᱩ ᱠᱩᱲᱤ ᱠᱟᱱᱟᱭ᱾ ᱱᱩᱭᱟᱜ ᱵᱟᱵᱟᱣᱟᱜ ᱧᱩᱛᱩᱢ ᱫᱚ ᱦᱩᱭᱩᱜ ᱠᱟᱱ ᱛᱟᱭᱟ ᱢᱟᱱᱳᱡᱽ ᱥᱤᱝ, ᱟᱡ ᱜᱚᱜᱚᱣᱟᱜ ᱧᱩᱛᱩᱢ ᱫᱚ ᱦᱩᱭᱩᱜ ᱠᱟᱱ ᱛᱟᱭᱟ ᱞᱚᱪᱷᱢᱤ ᱫᱮᱵᱤ, ᱟᱨ ᱱᱩᱠᱩ ᱫᱚ ᱯᱩᱱ ᱵᱚᱭᱦᱟ ᱢᱮᱱᱟᱜ ᱠᱚᱣᱟ᱾ ᱯᱩᱱ ᱵᱚᱭᱦᱟ ᱢᱩᱫᱽᱨᱮ ᱢᱟᱥᱩᱢ ᱥᱤᱝ ᱫᱚ ᱥᱟᱱᱟᱢ ᱠᱷᱚᱱ ᱠᱟᱹᱴᱤᱡ ᱩᱛᱟᱹᱨᱤᱡ ᱠᱩᱲᱤ ᱠᱟᱱᱟᱭ, ᱟᱨ ᱯᱮ ᱵᱚᱭᱦᱟ ᱠᱩᱲᱤ ᱢᱮᱱᱟᱜ ᱠᱚᱣᱟ ᱟᱨ ᱢᱤᱫ ᱵᱚᱭᱦᱟ ᱠᱚᱲᱟ ᱢᱮᱱᱟᱭ ᱛᱟᱠᱚᱣᱟ᱾ ᱠᱚᱲᱟᱣᱟᱜ ᱧᱩᱛᱩᱢ ᱫᱚ ᱦᱩᱭᱩᱜ ᱠᱟᱱ ᱛᱟᱭᱟ ᱚᱝᱠᱤᱛ ᱥᱤᱝ᱾ ᱞᱟᱹᱴᱩ ᱩᱛᱟᱹᱨᱤᱡ ᱟᱡ ᱫᱤᱫᱤᱭᱟᱜ ᱧᱩᱛᱩᱢ ᱫᱚ ᱠᱟᱱᱟ ᱯᱨᱤᱭᱟᱝᱠᱟ ᱫᱮᱵᱤ ᱟᱨ ᱛᱟᱞᱟᱭᱤᱡ ᱟᱡ ᱫᱤᱫᱤᱭᱟᱜ ᱧᱩᱛᱩᱢ ᱫᱚ ᱠᱟᱱᱟ ᱯᱨᱤᱛᱤ ᱫᱮᱵᱤ᱾ ᱛᱚᱵᱮ ᱱᱤᱛᱚᱜ ᱫᱚᱵᱚᱱ ᱵᱟᱰᱟᱭᱟ ᱡᱮ ᱱᱩᱭ ᱫᱚ ᱚᱠᱟ ᱠᱷᱚᱱ ᱟᱭᱟᱜ ᱯᱟᱲᱦᱟᱭ ᱫᱚᱭ ᱥᱴᱟᱨᱴ ᱞᱮᱫᱟ᱾ ᱱᱩᱭ ᱫᱚ ᱢᱤᱫᱴᱮᱱ ᱱᱚᱨᱢᱟᱞ ᱜᱷᱟᱨᱚᱸᱡᱽ ᱨᱮᱱ ᱠᱷᱟᱹᱛᱤᱨ ᱛᱮ ᱥᱚᱨᱠᱟᱨᱤ ᱥᱠᱩᱞ ᱠᱷᱚᱱ ᱜᱮ ᱱᱩᱭ ᱫᱚ ᱟᱭᱟᱜ ᱯᱟᱹᱦᱤᱞᱟᱜ ᱥᱤᱠᱪᱷᱟ ᱫᱚᱭ ᱮᱦᱚᱵ ᱞᱮᱫᱟ᱾ ᱟᱨ ᱱᱩᱭ ᱫᱚ ᱟᱭᱟᱜ ᱢᱮᱴᱨᱤᱠ ᱨᱟᱱᱤ ᱡᱳᱛᱤᱨᱢᱚᱭᱤ ᱩᱪᱪᱚ ᱵᱤᱫᱽᱭᱟᱞᱚᱭ ᱯᱟᱠᱩᱲ ᱠᱷᱚᱱ ᱮ ᱯᱩᱨᱟᱹᱣ ᱠᱟᱫᱟ᱾ ᱟᱨ ᱵᱟᱰᱟᱭ ᱡᱚᱝ ᱞᱟᱹᱜᱤᱫ ᱱᱚᱣᱟ ᱦᱚᱧ ᱞᱟᱹᱭ ᱵᱮᱱᱟ, ᱱᱤᱛᱚᱜ ᱫᱚ ᱱᱩᱭ ᱫᱚ ᱤᱱᱴᱟᱨ ᱨᱮ ᱢᱮᱱᱟᱭᱟ, ᱤᱱᱴᱟᱨ ᱨᱮᱱᱟᱜ ᱥᱮᱠᱮᱱᱰ ᱤᱭᱟᱨ ᱨᱮ, ᱚᱠᱟ ᱫᱚᱵᱚᱱ ᱢᱮᱛᱟᱜ ᱠᱟᱱ 12th ᱨᱮ᱾ ᱛᱚᱵᱮ ᱫᱮᱞᱟ ᱵᱚᱱ ᱵᱟᱰᱟᱭ ᱠᱟᱜ ᱞᱟᱹᱜᱤᱫ ᱱᱩᱭᱟᱜ ᱮᱞᱵᱟᱢ ᱠᱮᱨᱤᱭᱟᱨ ᱫᱚ ᱪᱮᱫ ᱞᱮᱠᱟᱛᱮ ᱮᱦᱚᱵ ᱠᱟᱱᱟ᱾ ᱜᱟᱛᱮ ᱠᱚ, ᱱᱩᱭ ᱫᱚ ᱮᱠᱮᱱ ᱥᱟᱱᱛᱷᱟᱞᱤ ᱢᱚᱛᱚ ᱫᱚ ᱵᱟᱝ, ᱱᱩᱭ ᱫᱚ ᱥᱟᱱᱛᱷᱟᱞᱤ ᱥᱟᱶ ᱥᱟᱶᱛᱮ ᱵᱷᱳᱡᱽᱯᱩᱨᱤ, ᱱᱟᱜᱽᱯᱩᱨᱤ, ᱵᱟᱝᱜᱟᱞᱤ, ᱠᱷᱚᱨᱛᱷᱟ, ᱩᱲᱤᱭᱟ ᱥᱟᱶᱛᱮ ᱟᱹᱰᱤ ᱟᱭᱢᱟ ᱵᱷᱟᱥᱟ ᱨᱮᱱᱟᱜ ᱮᱞᱵᱟᱢ ᱵᱷᱤᱰᱤᱭᱳ ᱨᱮ ᱠᱟᱹᱢᱤ ᱫᱟᱲᱮ ᱠᱟᱫᱟ᱾ ᱛᱚᱵᱮ ᱵᱚᱱ ᱵᱟᱰᱟᱭᱟ ᱱᱤᱛᱚᱜ ᱫᱚ ᱡᱮ ᱱᱩᱭᱟᱜ ᱯᱟᱹᱦᱤᱞ ᱩᱛᱟᱹᱨᱟᱜ ᱥᱟᱱᱛᱷᱟᱞᱤ ᱵᱷᱤᱰᱤᱭᱳ ᱮᱞᱵᱟᱢ ᱫᱚ ᱪᱮᱫ ᱠᱟᱱ ᱛᱟᱭᱟ᱾ ᱯᱟᱹᱦᱤᱞ ᱩᱛᱟᱹᱨᱟᱜ ᱥᱟᱱᱛᱷᱟᱞᱤ ᱵᱷᱤᱰᱤᱭᱳ ᱮᱞᱵᱟᱢ ᱫᱚ ᱠᱟᱱ ᱛᱟᱭᱟ ᱱᱟᱪ ᱢᱮᱨᱤ ᱨᱟᱱᱤ᱾ ᱛᱚᱵᱮ ᱧᱮᱞ ᱛᱟᱵᱚᱱ ᱯᱮ ᱱᱤᱭᱟᱹ ᱨᱮᱱᱟᱜ ᱠᱟᱹᱴᱤᱡ ᱢᱟᱪᱷᱟ ᱵᱷᱤᱰᱤᱭᱳ ᱠᱞᱤᱯ᱾ ᱜᱟᱛᱮ ᱠᱚ, ᱱᱚᱜᱼᱚᱭ ᱵᱚᱱ ᱧᱮᱞ ᱠᱮᱫ ᱱᱤᱭᱟᱹ ᱵᱷᱤᱰᱤᱭᱳ ᱨᱮᱫᱚ ᱱᱩᱭ ᱡᱟᱹᱥᱛᱤ ᱵᱟᱭ ᱴᱨᱮᱱᱰᱤᱝ ᱞᱮᱱᱟ, ᱱᱤᱭᱟᱹ ᱵᱷᱤᱰᱤᱭᱳ ᱡᱟᱹᱥᱛᱤ ᱵᱟᱝ ᱯᱚᱯᱩᱞᱟᱨ ᱞᱮᱱ ᱤᱭᱟᱹᱛᱮ ᱱᱩᱭᱟᱜ ᱯᱮᱦᱪᱟᱱ ᱡᱟᱹᱥᱛᱤ ᱵᱟᱝ ᱰᱷᱮᱨ ᱞᱮᱱᱟ᱾ ᱤᱱᱟᱹᱛᱮ ᱱᱩᱭᱟᱜ ᱫᱚᱥᱟᱨᱟᱜ ᱵᱷᱤᱰᱤᱭᱳ ᱦᱮᱡ ᱮᱱᱟ᱾ ᱫᱚᱥᱟᱨᱟᱜ ᱵᱷᱤᱰᱤᱭᱳ ᱫᱚ ᱟᱥᱳᱠ ᱴᱩᱰᱩ ᱥᱟᱶᱛᱮ ᱠᱟᱹᱢᱤ ᱠᱮᱫᱟ ᱟᱨ ᱚᱱᱟ ᱟᱥᱳᱠ ᱴᱩᱰᱩᱣᱟᱜ ᱯᱚᱞᱥᱟᱨ ᱜᱟᱹᱰᱤ ᱣᱟᱞᱟ ᱵᱷᱤᱰᱤᱭᱳ ᱨᱮ ᱱᱩᱭ ᱵᱚᱱ ᱧᱮᱞ ᱧᱟᱢ ᱫᱟᱲᱮᱭᱟᱫᱮ᱾ ᱪᱟᱠᱟ ᱯᱟᱞᱥᱟᱨ ᱰᱤᱥ ᱵᱨᱮᱠ ᱜᱟᱹᱰᱤ ᱛᱟᱭ, ᱰᱤᱸᱜᱽᱨ ᱢᱟᱨᱟᱝ ᱦᱤᱨ ᱞᱮᱫᱟᱱ ᱚᱨ ᱛᱮ ᱪᱮᱝᱠᱟ᱾ ᱪᱟᱠᱟ ᱯᱟᱞᱥᱟᱨ ᱰᱤᱥ ᱵᱨᱮᱠ ᱜᱟᱹᱰᱤ ᱛᱟᱭ, ᱰᱤᱸᱜᱽᱨ ᱢᱟᱨᱟᱝ ᱦᱤᱨ ᱞᱮᱫᱟᱱ ᱚᱨ ᱛᱮ ᱪᱮᱝᱠᱟ᱾ ᱱᱚᱣᱟ ᱵᱷᱤᱰᱤᱭᱳ ᱦᱚᱸ ᱡᱟᱹᱥᱛᱤ ᱵᱟᱝ ᱯᱚᱯᱩᱞᱟᱨ ᱞᱮᱱ ᱤᱭᱟᱹᱛᱮ ᱱᱤᱭᱟᱹ ᱨᱮᱦᱚᱸ ᱤᱱᱟᱹᱜ ᱡᱟᱹᱥᱛᱤ ᱫᱚ ᱵᱟᱵᱚᱱ ᱧᱮᱞ ᱩᱨᱩᱢ ᱞᱮᱫᱮᱭᱟ᱾ ᱚᱱᱠᱟ ᱜᱮ ᱱᱩᱭ ᱫᱚ ᱟᱹᱰᱤ ᱟᱭᱢᱟ ᱟᱞᱵᱟᱢ ᱵᱷᱤᱰᱤᱭᱳ ᱨᱮ ᱠᱟᱹᱢᱤ ᱠᱮᱫᱟ, ᱢᱮᱱᱠᱷᱟᱱ ᱢᱤᱫᱴᱮᱱ ᱴᱨᱮᱱᱰᱤᱝ ᱵᱷᱤᱰᱤᱭᱳᱭ ᱮᱢ ᱠᱮᱫᱟ ᱟᱨ ᱚᱱᱟ ᱫᱚ ᱛᱟᱦᱮᱸ ᱠᱟᱱᱟ ᱮᱥᱮᱞ ᱩᱥᱩᱞ ᱦᱤᱨᱳ ᱠᱚᱲᱟ᱾ ᱮᱥᱮᱞ ᱩᱥᱩᱞ ᱦᱤᱨᱳ ᱠᱚᱲᱟᱢ ᱫᱤᱣᱟᱱᱤ ᱠᱤᱫᱤᱧᱟ, ᱛᱤᱱᱟᱹᱜ ᱫᱤᱱ ᱢᱟᱲᱟᱝ ᱢᱟᱪᱷᱟᱢ ᱥᱟᱹᱨᱫᱤ ᱞᱤᱧᱟ᱾ ᱮᱥᱮᱞ ᱩᱥᱩᱞ ᱦᱤᱨᱳ ᱠᱚᱲᱟᱢ ᱫᱤᱣᱟᱱᱤ ᱠᱤᱫᱤᱧᱟ, ᱛᱤᱱᱟᱹᱜ ᱫᱤᱱ ᱢᱟᱲᱟᱝ ᱢᱟᱪᱷᱟᱢ ᱥᱟᱹᱨᱫᱤ ᱞᱤᱧᱟ᱾ ᱟᱹᱰᱤ ᱟᱭᱢᱟ ᱦᱚᱲ ᱱᱚᱣᱟ ᱵᱷᱤᱰᱤᱭᱳ ᱠᱷᱚᱱ ᱜᱮ ᱧᱮᱞ ᱩᱨᱩᱢ ᱠᱚ ᱮᱦᱚᱵ ᱠᱮᱫᱮᱭᱟ᱾ ᱟᱨ ᱱᱚᱣᱟ ᱠᱮ ᱵᱟᱫ ᱱᱩᱭ ᱫᱚ ᱟᱹᱰᱤ ᱟᱭᱢᱟ ᱵᱷᱤᱰᱤᱭᱳ ᱵᱮᱱᱟᱣ ᱨᱮᱱᱟᱜ, ᱯᱚᱯᱩᱞᱟᱨ ᱢᱟᱪᱷᱟ ᱦᱤᱨᱳ ᱥᱟᱶᱛᱮ ᱠᱟᱹᱢᱤ ᱨᱮᱱᱟᱜ ᱦᱚᱸ ᱢᱚᱠᱟᱭ ᱧᱟᱢ ᱠᱮᱫᱟ ᱟᱨ ᱢᱚᱡᱽ ᱢᱟᱪᱷᱟ ᱠᱟᱹᱢᱤ ᱠᱟᱛᱮ ᱯᱩᱨᱟᱹ ᱤᱱᱰᱟᱥᱴᱨᱤ ᱨᱮ ᱟᱭᱟᱜ ᱩᱯᱨᱩᱢᱮ ᱪᱷᱟᱯᱟ ᱠᱮᱫᱟ᱾ ᱜᱟᱛᱮ ᱠᱚ, ᱥᱟᱱᱟᱢ ᱦᱚᱲᱟᱜ ᱢᱤᱫᱴᱮᱱ ᱵᱟᱝ ᱢᱤᱫᱴᱮᱱ ᱠᱩᱠᱢᱩ ᱛᱟᱦᱮᱱ ᱠᱟᱱᱟ, ᱢᱤᱫᱴᱮᱱ ᱵᱟᱝ ᱢᱤᱫᱴᱮᱱ ᱤᱪᱪᱷᱟ ᱛᱟᱦᱮᱱ ᱠᱟᱱᱟ᱾ ᱚᱱᱠᱟ ᱜᱮ ᱢᱟᱥᱩᱢ ᱥᱤᱝ ᱟᱜ ᱦᱚᱸ ᱢᱤᱫᱴᱮᱱ ᱤᱪᱪᱷᱟ ᱢᱮᱱᱟᱜᱼᱟ᱾ ᱱᱩᱭᱟᱜ ᱤᱪᱪᱷᱟ ᱫᱚ ᱢᱮᱱᱟᱜᱼᱟ ᱡᱮᱢᱚᱱ ᱵᱚᱞᱤᱣᱩᱰ ᱨᱮ ᱠᱟᱹᱢᱤ ᱨᱮᱱᱟᱜ ᱚᱯᱥᱚᱨᱮ ᱧᱟᱢ᱾ ᱛᱚᱵᱮ ᱜᱟᱛᱮ ᱠᱚ, ᱱᱩᱭ ᱵᱚᱱ ᱥᱟᱯᱳᱨᱴᱮᱭᱟ ᱡᱮᱢᱚᱱ ᱵᱚᱞᱤᱣᱩᱰ ᱨᱮ ᱠᱟᱹᱢᱤ ᱨᱮᱱᱟᱜ ᱚᱯᱥᱚᱨᱮ ᱧᱟᱢ ᱟᱨ ᱡᱮᱢᱚᱱ ᱱᱩᱭ ᱦᱚᱸ ᱢᱚᱡᱽ ᱛᱮ ᱱᱟᱯᱟᱭ ᱛᱮ ᱠᱩᱨᱩᱢᱩᱴᱩ ᱨᱮᱜᱮ ᱛᱟᱦᱮᱱ᱾ ᱛᱚᱵᱮ ᱪᱮᱫ ᱟᱯᱮ ᱯᱮ ᱵᱟᱰᱟᱭᱟ ᱱᱩᱭ ᱫᱚ ᱢᱤᱫᱴᱮᱱ ᱵᱷᱤᱰᱤᱭᱳ ᱟᱞᱵᱟᱢ ᱵᱮᱱᱟᱣ ᱨᱮ ᱛᱤᱱᱟᱹᱜ ᱪᱟᱨᱡᱽ ᱮ ᱦᱟᱛᱟᱣ ᱮᱫᱟ, ᱛᱤᱱᱟᱹᱜ ᱯᱚᱭᱥᱟᱭ ᱦᱟᱛᱟᱣ ᱮᱫᱟ? ᱛᱚᱵᱮ ᱵᱟᱰᱟᱭ ᱦᱚᱪᱚ ᱯᱮ ᱞᱟᱹᱜᱤᱫ ᱤᱧ ᱞᱟᱹᱭ ᱟᱯᱮᱭᱟ ᱜᱟᱛᱮ ᱠᱚ, ᱡᱩᱫᱤ ᱱᱩᱭ ᱢᱟᱥᱩᱢ ᱥᱤᱝ ᱡᱟᱦᱟᱸᱭ ᱪᱮᱱᱮᱞ ᱨᱮ ᱵᱟᱠᱷᱨᱟ ᱵᱷᱤᱰᱤᱭᱳ ᱵᱮᱱᱟᱣ ᱮᱫᱟ, ᱛᱚᱵᱮ ᱱᱩᱭ ᱫᱚ ᱟᱞᱵᱟᱢ ᱵᱮᱱᱟᱣ ᱯᱩᱨᱟᱹᱣ ᱦᱟᱹᱵᱤᱡ ᱛᱮ ᱴᱳᱴᱟᱞ 10,000 ᱴᱟᱠᱟ ᱯᱚᱭᱥᱟᱭ ᱦᱟᱛᱟᱣ ᱮᱫᱟ᱾ ᱛᱚᱵᱮ ᱜᱟᱛᱮ ᱠᱚ, ᱛᱮᱦᱮᱧᱟᱜ ᱱᱩᱭ ᱵᱟᱨᱮ ᱨᱮ ᱡᱟᱱᱠᱟᱨᱤ ᱪᱮᱫ ᱞᱮᱠᱟ ᱯᱮ ᱵᱩᱡᱷᱟᱹᱣ ᱠᱮᱫᱟ? ᱟᱥᱚᱜ ᱠᱟᱹᱱᱟᱹᱧ ᱱᱩᱭ ᱵᱟᱵᱚᱫ ᱛᱮ ᱥᱟᱱᱟᱢ ᱡᱟᱱᱠᱟᱨᱤ ᱠᱟᱛᱷᱟ ᱯᱮ ᱧᱟᱢ ᱠᱮᱫᱟ᱾ ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱠᱟᱫ ᱠᱷᱟᱱ ᱥᱟᱯᱳᱨᱴᱟᱹᱧ ᱯᱮ ᱤᱧ, ᱟᱨ ᱡᱩᱫᱤ ᱤᱧᱟᱹᱜ ᱪᱮᱱᱮᱞ ᱨᱮ ᱱᱟᱣᱟ ᱱᱟᱣᱟ ᱯᱮ ᱦᱮᱡ ᱠᱟᱱᱟ ᱛᱚᱵᱮ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱟᱨᱦᱚᱸ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱡᱩᱫᱤ ᱤᱧ ᱵᱟᱵᱚᱫ ᱛᱮ ᱡᱟᱹᱥᱛᱤ ᱵᱟᱰᱟᱭ ᱥᱟᱱᱟᱭᱮᱫ ᱯᱮᱭᱟ ᱛᱚ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱚᱱ ᱧᱟᱯᱟᱢᱟ ᱢᱤᱫᱴᱮᱱ ᱱᱟᱣᱟ ᱵᱷᱤᱰᱤᱭᱳ ᱥᱟᱶᱛᱮ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾